ᱢᱤᱫᱴᱟᱝ ᱪᱮᱫ ᱞᱮᱠᱟᱨᱮ ᱟᱵᱚ ᱩᱯᱨᱩᱢ ᱮ ᱵᱮᱱᱟᱣ ᱛᱟᱵᱚ ᱟᱵᱚᱣᱟᱜ ᱠᱟᱞᱪᱟᱨ, ᱦᱮᱸ ᱥᱮ? ᱟᱵᱚᱣᱟᱜ ᱠᱟᱞᱪᱟᱨ ᱛᱟᱞᱟ ᱨᱮ ᱮᱴᱟᱜᱟᱜ ᱪᱮᱫᱟᱜ ᱵᱚᱱ ᱵᱚᱞᱚ ᱦᱚᱪᱚᱭᱟ? ᱟᱵᱚ ᱡᱟᱦᱟᱸ ᱛᱤᱥ ᱡᱟᱦᱟᱱᱟᱜ ᱵᱚ ᱵᱚᱸᱜᱟ ᱵᱩᱨᱩᱜ ᱠᱟᱱᱟ, ᱵᱟᱝᱠᱤ ᱡᱟᱦᱮᱨ ᱠᱚᱨᱮ, ᱟᱪᱪᱷᱟ, ᱫᱤᱠᱩ ᱪᱮᱫ ᱟᱵᱚᱣᱟᱜ ᱨᱮᱠᱚ ᱦᱤᱡᱩᱜ ᱠᱟᱱᱟ? ᱵᱟᱝᱟ ᱥᱮ? ᱛᱚᱵᱮ ᱟᱵᱚ ᱟᱠᱚᱣᱟᱜ ᱪᱟᱞᱟᱜ ᱵᱚᱱ ᱪᱮᱫᱟᱜ? ᱟᱵᱚ ᱡᱟᱦᱟᱸ ᱛᱤᱥ ᱜᱮ ᱡᱟᱦᱟᱱᱟᱜ ᱜᱮ ᱦᱩᱭᱩᱜ, ᱢᱟᱱ ᱞᱤᱭᱟ ᱥᱚᱦᱨᱟᱭ ᱮᱱᱟ ᱵᱚᱱ, ᱟᱵᱚ ᱥᱚᱦᱨᱟᱭ ᱯᱚᱨᱚᱵᱽ ᱵᱚᱱ ᱢᱟᱱᱟᱣ ᱮᱫᱟ, ᱟᱠᱚ ᱫᱚ ᱡᱟᱦᱟᱱᱟᱜ ᱜᱮ ᱫᱤᱯᱟᱵᱚᱞᱤ ᱠᱚ ᱢᱟᱱᱟᱣ ᱮᱫᱟ, ᱟᱠᱚᱣᱟᱜ ᱨᱮᱫᱚ ᱟᱵᱚ ᱪᱟᱜ ᱵᱚ ᱥᱮᱞᱮᱫᱚᱜᱼᱟ? ᱟᱠᱚ ᱟᱵᱚᱣᱟᱜ ᱨᱮ ᱵᱟᱠᱚ ᱥᱮᱞᱮᱫᱚᱜ ᱠᱟᱱᱟ, ᱟᱵᱚ ᱚᱸᱰᱮ ᱥᱮᱱ ᱪᱮᱫ ᱞᱟᱹᱠᱛᱤ ᱠᱟᱱᱟ? ᱡᱟᱦᱮᱨ ᱵᱚᱸᱜᱟ ᱨᱮ ᱵᱟᱠᱚ ᱥᱩᱨ ᱫᱟᱲᱮᱭᱟᱜ ᱠᱟᱱᱟ, ᱵᱟᱠᱚ ᱜᱚᱲᱚ ᱟᱵᱚᱱ ᱠᱟᱱᱟ, ᱟᱵᱚᱨᱮᱱ ᱵᱚᱸᱜᱟ ᱵᱩᱨᱩ ᱠᱚ ᱦᱤᱨᱠᱟᱹ ᱟᱠᱚ ᱠᱟᱱᱟ, ᱵᱟᱴ ᱟᱵᱚ ᱟᱠᱚᱨᱮᱱ, ᱟᱵᱚ ᱚᱸᱰᱮ ᱪᱮᱫᱟᱜ ᱥᱮᱞᱮᱫ ᱫᱚᱨᱠᱟᱨ? ᱱᱚᱣᱟ ᱫᱚ ᱵᱟᱹᱧ ᱢᱮᱱᱟ ᱡᱮ ᱩᱱᱠᱩ ᱵᱚᱸᱜᱟ ᱠᱷᱟᱨᱟᱯ ᱟᱠᱚ, ᱱᱩᱠᱩ ᱵᱚᱸᱜᱟ ᱵᱮᱥ ᱟᱠᱚ, ᱚᱱᱠᱟᱱ ᱠᱟᱛᱷᱟ ᱫᱚ ᱵᱟᱝ ᱠᱟᱱᱟ᱾ ᱵᱚᱸᱜᱟ ᱫᱚ ᱥᱚᱢᱟᱱ ᱜᱮᱭᱟ ᱠᱚ, ᱡᱟᱨ ᱡᱮᱢᱚᱱ ᱟᱠᱚ ᱞᱮᱠᱟ ᱫᱚ ᱟᱠᱚ ᱞᱮᱠᱟ ᱠᱚ ᱥᱮᱵᱟ ᱠᱚᱣᱟ, ᱟᱵᱚ ᱫᱚ ᱟᱵᱚ ᱞᱮᱠᱟ, ᱦᱮᱸ ᱥᱮ? ᱚᱱᱠᱟᱜᱮ ᱟᱵᱚᱣᱟᱜ ᱡᱟᱦᱟᱸ ᱠᱟᱞᱪᱟᱨ ᱠᱟᱱᱟ, ᱟᱵᱚ ᱫᱚ ᱟᱵᱚ ᱜᱮᱵᱚ ᱟᱯᱱᱟᱨᱟ, ᱩᱱᱠᱩᱣᱟᱜ ᱪᱮᱫ ᱟᱵᱚ ᱥᱚᱲᱚ ᱵᱚᱞᱚ ᱦᱚᱪᱚᱭᱟ? ᱱᱚᱰᱮ ᱟᱵᱚᱣᱟᱜ ᱢᱤᱫᱴᱟᱝ ᱩᱯᱨᱩᱢ ᱪᱤᱠᱟᱹᱛᱮ ᱵᱮᱱᱟᱜ ᱠᱟᱱᱟ, ᱦᱮᱸ ᱥᱮ? ᱵᱟᱝ ᱡᱩᱛᱩᱜᱼᱟ᱾ ᱚᱱᱟ ᱠᱟᱛᱷᱟ ᱜᱮ ᱱᱚᱣᱟ ᱨᱟᱹᱠᱷᱤ ᱦᱚᱸ, ᱟᱵᱚ ᱫᱚ ᱨᱟᱹᱠᱷᱤ ᱡᱟᱦᱟᱸ ᱟᱵᱚ ᱧᱮᱞ ᱢᱟ, ᱡᱟᱦᱟᱸ ᱜᱮ ᱱᱤᱡᱮᱨ ᱨᱮᱱ ᱜᱚᱲᱚᱢ ᱦᱟᱲᱟᱢ ᱵᱟᱠᱷᱟᱱ ᱵᱩᱰᱷᱤ ᱟᱭᱳ ᱠᱚ ᱠᱩᱞᱤ ᱠᱚᱢᱟ ᱡᱮ ᱱᱚᱣᱟ, ᱦᱮᱸ ᱵᱩᱰᱷᱤ ᱟᱭᱳ, ᱡᱮ ᱱᱚᱣᱟ ᱨᱟᱹᱠᱷᱤ ᱫᱚ ᱪᱮᱫ ᱟᱯᱮ ᱵᱤᱫᱟᱹᱞ ᱦᱚᱸᱠᱚ ᱛᱚᱞ ᱟᱠᱟᱫ ᱛᱮ? ᱩᱱᱠᱩ ᱞᱟᱹᱭᱟ ᱠᱚ ᱵᱟᱝ᱾ ᱢᱮᱱᱠᱷᱟᱱ ᱱᱤᱛᱚᱜ ᱞᱟᱹᱭᱟ ᱠᱚ ᱧᱮᱞ ᱟᱹᱜᱩ ᱟᱠᱟᱫ, ᱤᱧ ᱵᱟᱵᱟ ᱵᱤᱫᱟᱹᱞ ᱛᱚᱞ ᱟᱠᱟᱫ ᱠᱚ᱾ ᱢᱤᱫᱴᱟᱝ ᱠᱟᱛᱷᱟ, ᱡᱟᱦᱟᱸ ᱛᱤᱱᱟᱹᱜ ᱜᱮ ᱟᱵᱚ ᱱᱤᱛᱚᱜ ᱧᱮᱞ ᱮᱫᱟ ᱵᱚᱱ, ᱢᱟᱱ ᱞᱤᱭᱟ ᱡᱮᱢᱚᱱ ᱱᱤᱛᱚᱜ ᱜᱷᱩᱴᱩ ᱮᱱᱮᱡ ᱠᱚ ᱦᱮᱡ ᱟᱠᱟᱱᱟ, ᱦᱮᱸ ᱥᱮ? ᱱᱟᱜᱼᱟ ᱱᱟᱝᱠᱟ ᱰᱷᱟᱯᱠᱟ ᱰᱷᱟᱯᱠᱟ ᱨᱮ ᱮᱠᱫᱚᱢ ᱮᱱᱮᱡ ᱜᱚᱫ ᱠᱟᱜᱼᱟ ᱠᱚ᱾ ᱟᱫᱚ ᱩᱱᱠᱩ ᱛᱟᱭᱚᱢ ᱛᱮ ᱪᱮᱫ ᱠᱚ ᱪᱮᱫᱚᱜᱼᱟ? ᱟᱵᱚᱨᱮᱱ ᱜᱤᱫᱽᱨᱟᱹ ᱯᱤᱫᱽᱨᱟᱹ ᱠᱚᱫᱚ ᱪᱮᱫ ᱠᱚ ᱞᱟᱹᱭᱟ? ᱡᱮ ᱵᱟᱝ, ᱟᱞᱮ ᱫᱚ ᱱᱚᱝᱠᱟ ᱜᱮᱞᱮ ᱪᱮᱫ ᱟᱹᱜᱩ ᱟᱠᱟᱫ, ᱱᱚᱝᱠᱟ ᱜᱷᱩᱴᱩ ᱮᱱᱮᱡ ᱜᱮᱞᱮ ᱪᱮᱫ ᱟᱠᱟᱫᱟ, ᱟᱞᱮ ᱫᱚ ᱫᱚᱝ ᱞᱟᱜᱽᱲᱮ ᱠᱚᱫᱚ ᱵᱟᱞᱮ ᱵᱟᱲᱟᱭᱟ, ᱱᱚᱣᱟ ᱠᱚᱫᱚ ᱟᱞᱮ ᱴᱷᱮᱱ ᱫᱚ ᱵᱟᱝ ᱦᱮᱞᱟᱜᱼᱟ᱾ ᱚᱱᱮ ᱚᱱᱟ ᱥᱛᱷᱤᱛᱤ ᱦᱤᱡᱩᱜᱼᱟ᱾ ᱚᱱᱠᱟ ᱜᱮ ᱡᱮᱢᱚᱱ ᱨᱟᱹᱠᱷᱤ ᱦᱚᱸ ᱱᱚᱣᱟ ᱫᱚ ᱛᱟᱞᱟᱢᱟᱞᱟ ᱨᱮ ᱟᱵᱚ ᱩᱱᱠᱩ ᱧᱮᱞ ᱛᱮᱵᱚᱱ ᱪᱮᱫ ᱟᱠᱟᱫᱟ, ᱚᱱᱟ ᱪᱤᱠᱟᱹ ᱟᱵᱚ ᱡᱚᱛᱚ ᱠᱚᱴᱷᱮᱱ ᱨᱤᱠᱩᱭᱮᱥᱴ ᱦᱩᱭᱩᱜ ᱠᱟᱱᱟ, ᱟᱵᱚ ᱛᱮᱫ ᱛᱮ ᱟᱵᱚᱣᱟᱜ ᱩᱯᱨᱩᱢ ᱵᱚᱱ ᱫᱚᱦᱚᱭ ᱢᱟ, ᱦᱮᱸ ᱥᱮ? ᱟᱵᱚ ᱛᱮᱫ ᱛᱮ ᱟᱵᱚᱣᱟᱜ ᱠᱟᱞᱪᱟᱨ ᱵᱚ ᱵᱟᱧᱪᱟᱣ ᱫᱚᱦᱚᱭᱟᱵᱚᱱ, ᱦᱮᱸ? ᱟᱨ ᱮᱴᱟᱜ ᱠᱚᱣᱟᱜ, ᱪᱷᱟᱹᱛᱤᱠ ᱠᱚᱣᱟᱜ ᱟᱵᱚ ᱥᱟᱶᱛᱟ ᱛᱟᱞᱟ ᱨᱮ ᱵᱟᱵᱚᱱ ᱥᱚᱲᱚ ᱵᱚᱞᱚ ᱦᱚᱪᱚᱭᱟ᱾ ᱪᱮᱫᱟᱜ ᱟᱵᱚᱣᱟᱜ ᱟᱠᱚ ᱮᱠᱥᱮᱯᱴ ᱟᱵᱚ? ᱵᱟᱝᱟ ᱥᱮ? ᱛᱚᱵᱮ ᱟᱵᱚ ᱪᱮᱫᱟᱜ ᱵᱚ ᱟᱠᱚ ᱥᱣᱤᱠᱟᱨ ᱟᱵᱚᱱ ᱟᱠᱚᱣᱟᱜ? ᱵᱟᱝᱟ᱾ ᱟᱵᱚ ᱫᱚ ᱟᱵᱚ ᱞᱮᱠᱟ, ᱟᱠᱚ ᱟᱠᱚ ᱞᱮᱠᱟ, ᱵᱟᱥ ᱟᱵᱚᱣᱟᱜ ᱟᱵᱚ ᱠᱟᱞᱪᱟᱨ ᱵᱚ ᱵᱟᱧᱪᱟᱣ ᱫᱚᱦᱚᱭᱟ, ᱟᱠᱚᱣᱟᱜ ᱠᱚ ᱵᱟᱧᱪᱟᱣ ᱫᱚᱦᱚᱭᱮᱫᱟ, ᱦᱮᱸ ᱥᱮ? ᱠᱟᱛᱷᱟ ᱫᱚ ᱱᱚᱣᱟ ᱠᱟᱱᱟ, ᱟᱵᱚᱣᱟᱜ ᱢᱤᱫᱴᱟᱝ ᱩᱯᱨᱩᱢ ᱵᱚ ᱫᱚᱦᱚᱭᱮᱫᱟ ᱡᱮ ᱵᱟᱝᱟ, ᱟᱞᱮ ᱦᱚᱸ ᱟᱞᱮᱭᱟᱜ ᱠᱟᱞᱪᱟᱨ ᱫᱚ ᱱᱚᱝᱠᱟ ᱠᱟᱱᱟ, ᱦᱮᱸ? ᱥᱟᱶᱛᱟ ᱦᱚᱸ ᱵᱟᱝ ᱞᱟᱹᱭ ᱦᱩᱭ ᱢᱟ ᱡᱮ ᱤᱧ ᱫᱚ, ᱦᱮᱸ, ᱡᱮ ᱱᱚᱣᱟ ᱥᱟᱱᱛᱟᱲ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ᱾ ᱴᱷᱤᱠ ᱜᱮᱭᱟ? ᱛᱚᱵᱮ ᱟᱵᱚ ᱱᱚᱣᱟ ᱟᱥᱟᱭ ᱱᱚᱣᱟ ᱵᱷᱤᱰᱤᱭᱳ, ᱠᱷᱟᱴᱚ ᱢᱟᱪᱷᱟ ᱵᱷᱤᱰᱤᱭᱳ ᱟᱹᱰᱤ ᱦᱮᱞᱯᱯᱷᱩᱞ ᱟᱯᱮ ᱞᱟᱹᱜᱤᱫ ᱦᱩᱭᱩᱜᱼᱟ᱾ ᱛᱚᱵᱮ ᱟᱥᱟᱭᱟᱹᱧ ᱡᱚᱛᱚ ᱥᱮᱭᱟᱨ ᱟᱠᱚ ᱛᱟᱵᱚᱱ ᱯᱮ᱾ ᱟᱨ ᱢᱤᱫᱴᱟᱝ ᱠᱟᱛᱷᱟ, ᱤᱧ ᱯᱟᱦᱴᱟ ᱠᱷᱚᱱ ᱡᱚᱛᱚ ᱠᱚ ᱟᱹᱰᱤ ᱟᱭᱢᱟ ᱥᱟᱨᱦᱟᱣ᱾ ᱜᱚᱢᱦᱟ ᱯᱚᱨᱚᱵᱽ ᱥᱟᱨ ᱥᱟᱹᱜᱩᱱ ᱠᱚ ᱛᱟᱵᱚᱱᱟᱯᱮ, ᱱᱟᱯᱟᱭ ᱜᱮ ᱜᱚᱢᱦᱟ ᱯᱚᱨᱚᱵᱽ ᱨᱮ ᱠᱟᱨᱟᱢ ᱠᱚ ᱱᱟᱯᱟᱭ ᱯᱮ ᱫᱚᱱᱟ, ᱢᱤᱫ ᱦᱚᱲ ᱡᱚᱡᱚᱢ ᱥᱮᱫ ᱠᱷᱟᱱ ᱢᱤᱫ ᱦᱚᱲ ᱞᱮᱸᱜᱟ ᱥᱮᱫ ᱟᱞᱚ, ᱦᱮᱸ ᱥᱮ? ᱡᱚᱛᱚ ᱜᱮ ᱱᱟᱯᱟᱭ ᱛᱮ ᱯᱟᱨᱟᱵᱚᱜ ᱛᱟᱵᱚᱱ ᱯᱮ, ᱦᱟᱲᱟᱢ ᱦᱟᱯᱲᱟᱢ ᱠᱚ ᱦᱟᱺᱰᱤ ᱠᱚ ᱪᱚᱰᱚᱨ ᱟᱠᱚ ᱛᱟᱵᱚᱱ ᱯᱮ᱾ ᱛᱚᱵᱮ ᱱᱚᱣᱟ ᱡᱟᱦᱟᱸ ᱨᱟᱹᱠᱷᱤ ᱫᱚ ᱟᱞᱚᱵᱚᱱ ᱛᱚᱞ ᱢᱟ, ᱟᱵᱚᱣᱟᱜ ᱠᱟᱞᱪᱟᱨ ᱥᱳᱥᱟᱭᱴᱤ, ᱟᱵᱚᱣᱟᱜ ᱡᱟᱦᱟᱸ ᱠᱟᱞᱪᱟᱨ ᱫᱚ ᱵᱟᱧᱪᱟᱣ ᱵᱚᱱ ᱫᱚᱦᱚᱭ ᱢᱟ ᱱᱤᱦᱟᱹᱛ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱱᱮᱠᱥᱴ ᱵᱷᱤᱰᱤᱭᱳ ᱨᱮᱵᱚᱱ ᱧᱟᱯᱟᱢᱟ, ᱫᱚᱦᱲᱟ ᱛᱮ ᱡᱚᱦᱟᱨ᱾